ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩ ᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧᱟᱜ ᱠᱞᱟᱥ ᱨᱮᱫᱚ ᱵᱚ ᱪᱮᱫᱟ ᱡᱮ ᱥᱟᱱᱛᱟᱞᱤ ᱛᱮ ᱚᱞ ᱟᱨ ᱯᱟᱲᱦᱟᱣ, ᱥᱟᱱᱛᱟᱞᱤ ᱵᱮᱧᱡᱚᱱ ᱵᱚᱨᱱᱚ ᱪᱮᱫ ᱞᱮᱠᱟ ᱵᱚ ᱚᱞᱟ, ᱪᱮᱫ ᱞᱮᱠᱟ ᱵᱚ ᱩᱪᱟᱹᱨᱟ, ᱚᱱᱟ ᱵᱚ ᱪᱮᱫᱟ᱾ ᱟᱨ ᱚᱱᱟ ᱠᱚ ᱚᱞ ᱨᱮᱭᱟᱜ ᱥᱟᱹᱦᱤ ᱛᱟᱹᱨᱤᱠᱟ, ᱢᱟᱱᱮ ᱥᱚᱴᱷᱤᱠ ᱵᱷᱟᱵᱽ ᱛᱮ ᱪᱮᱫ ᱞᱮᱠᱟ ᱵᱚ ᱚᱞᱟ, ᱚᱱᱟ ᱥᱟᱞᱟᱜ ᱥᱟᱞᱟᱜ ᱛᱮ ᱡᱮ ᱚᱞ ᱪᱤᱠᱤ ᱞᱤᱯᱤ ᱛᱮ ᱪᱮᱫ ᱞᱮᱠᱟ ᱵᱚ ᱚᱞᱟ, ᱚᱱᱟ ᱛᱮᱦᱮᱧᱟᱜ ᱠᱞᱟᱥ ᱨᱮᱵᱚ ᱪᱮᱫᱟ᱾ ᱴᱷᱤᱠ ᱜᱮᱭᱟ, ᱚᱱᱟ ᱨᱮᱭᱟᱜ ᱪᱮᱫ ᱱᱤᱭᱚᱢ ᱠᱟᱹᱱᱩᱱ ᱠᱚ ᱢᱮᱱᱟᱜᱼᱟ ᱟᱨ ᱥᱟᱱᱛᱟᱞᱤ ᱵᱷᱟᱥᱟ ᱥᱴᱮᱯ ᱵᱟᱭ ᱥᱴᱮᱯ ᱛᱮᱦᱮᱧᱟᱜ ᱠᱞᱟᱥ ᱨᱮᱜᱮ ᱵᱚ ᱮᱛᱚᱦᱚᱵᱟ᱾ ᱟᱨᱦᱚᱸ ᱮᱢᱟᱱ ᱮᱢᱟᱱ ᱠᱚ ᱵᱚ ᱪᱮᱫ ᱛᱚᱨᱟᱭᱟ᱾ ᱫᱮᱞᱟ ᱛᱟᱦᱞᱮ ᱵᱳᱨᱰ ᱥᱮᱫ ᱜᱮ᱾ ᱟᱨ ᱛᱮᱦᱮᱧᱟᱜ ᱵᱷᱤᱰᱤᱭᱳ ᱫᱚ ᱩᱱᱠᱩ ᱠᱚ ᱞᱟᱹᱜᱤᱫ ᱠᱟᱱᱟ, ᱡᱟᱦᱟᱸᱭ ᱫᱚ ᱥᱤᱠᱠᱷᱚᱠ ᱠᱤᱝᱵᱟ ᱥᱤᱠᱠᱷᱤᱠᱟ ᱠᱤᱝᱵᱟ ᱥᱴᱩᱰᱮᱱᱴ ᱥᱮ ᱡᱟᱦᱟᱸᱭ ᱠᱚ ᱪᱮᱫᱚᱜ ᱠᱚ ᱥᱟᱱᱟ ᱠᱚ ᱠᱟᱱᱟ, ᱩᱱᱠᱩ ᱞᱟᱹᱜᱤᱫ ᱛᱮᱦᱮᱧᱟᱜ ᱵᱷᱤᱰᱤᱭᱳ ᱫᱚ᱾ ᱢᱟ ᱛᱟᱦᱞᱮ ᱵᱷᱤᱰᱤᱭᱳ ᱨᱮ ᱛᱚᱸᱜᱮ ᱜᱮ ᱛᱟᱦᱮᱱ ᱛᱟᱵᱮᱱ ᱯᱮ᱾ ᱵᱷᱤᱰᱤᱭᱳ ᱡᱩᱫᱤ ᱵᱮᱥ ᱯᱮ ᱵᱩᱡᱷᱟᱹᱣᱟ, ᱮᱸᱰᱮᱠᱷᱟᱱ ᱞᱟᱭᱤᱠ, ᱥᱮᱭᱟᱨ ᱟᱨ ᱠᱚᱢᱮᱱᱴ, ᱟᱨ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱮ ᱵᱚ ᱫᱚᱦᱚ ᱠᱟᱜ ᱢᱟ᱾ ᱠᱚ, ᱠᱷᱚ, ᱜᱚ, ᱜᱷᱚ, ᱝᱚ, ᱪᱚ, ᱪᱷᱚ, ᱡᱚ, ᱡᱷᱚ, ᱧᱚ, ᱴᱚ, ᱴᱷᱚ, ᱰᱚ, ᱰᱷᱚ, ᱢᱩᱨᱫᱷᱚᱱᱱᱚ, ᱛᱚ, ᱛᱷᱚ, ᱫᱚ, ᱫᱷᱚ, ᱫᱚᱱᱛᱚᱱᱱᱚ, ᱯᱚ, ᱯᱷᱚ, ᱵᱚ, ᱵᱷᱚ, ᱢᱚ, ᱛᱩᱥᱛᱩ, ᱡᱚ, ᱨᱚ, ᱞᱚ, ᱵᱷᱚ, ᱛᱟᱞᱵᱚᱥᱥᱚ, ᱢᱩᱨᱫᱷᱚᱱᱱᱚ ᱥᱚ, ᱫᱚᱱᱛᱚ ᱥᱚ, ᱦᱚ, ᱲᱚ, ᱲᱦᱚ, ᱭᱚ, ᱟᱫᱚ ᱠᱷᱚᱱᱰᱚᱛᱛᱚ, ᱚᱱᱩᱥᱣᱟᱨ, ᱟᱫᱚ ᱵᱤᱥᱚᱨᱜᱚ᱾ ᱴᱷᱤᱠ ᱜᱮᱭᱟ? ᱟᱫᱚ ᱱᱚᱣᱟ ᱠᱚ, ᱥᱮ ᱠᱷᱚ ᱥᱮ ᱜᱚ ᱜᱷᱚ ᱪᱮᱫ ᱞᱮᱠᱟ ᱨᱮ ᱦᱩᱭᱱᱟ, ᱚᱱᱟ ᱱᱟᱥᱮᱱᱟᱜ ᱤᱧ ᱵᱩᱡᱷᱟᱹᱣ ᱧᱚᱜ ᱟᱯᱮ ᱠᱟᱱᱟ᱾ ᱥᱟᱱᱛᱟᱞᱤ ᱨᱮ ᱟᱯᱮ ᱡᱚᱠᱷᱚᱱ ᱵᱚᱨᱱᱚ ᱵᱚᱱ ᱯᱟᱲᱦᱟᱣᱮᱫ ᱛᱟᱦᱮᱸ ᱠᱟᱱᱟ, ᱛᱚᱠᱷᱚᱱ ᱫᱚ ᱟᱜ ᱨᱮᱭᱟᱜ ᱠᱟᱛᱷᱟ ᱵᱚᱱ ᱟᱸᱡᱚᱢᱮᱫ ᱛᱟᱦᱮᱸ ᱠᱟᱱᱟ᱾ ᱟᱜ ᱢᱟᱱᱮ ᱫᱚ ᱡᱮᱥᱮ ᱱᱚᱣᱟ, ᱢᱮᱱᱠᱷᱟᱱ ᱟᱜ ᱢᱟᱱᱮ ᱫᱚᱧ ᱞᱟᱹᱭᱟᱫ ᱯᱮ ᱛᱟᱦᱮᱸ ᱠᱟᱱᱟ ᱡᱮ ᱱᱚᱣᱟ ᱫᱚ ᱠᱚ ᱠᱟᱱᱟ ᱢᱮᱱᱛᱮ᱾ ᱪᱮᱫ ᱞᱮᱠᱟᱱᱟᱜ ᱠᱚ? ᱱᱚᱣᱟ ᱫᱚ ᱟᱫᱷᱟᱱ ᱠᱚ ᱠᱟᱱᱟ᱾ ᱟᱫᱷᱟᱱ ᱠᱚ ᱢᱟᱱᱮ ᱪᱮᱫ ᱞᱮᱠᱟ? ᱡᱮ ᱱᱚᱣᱟ ᱨᱮᱫᱚ ᱨᱟᱦᱟ ᱵᱟᱹᱱᱩᱜᱼᱟ᱾ ᱱᱚᱣᱟ ᱢᱮᱱᱛᱮ ᱱᱚᱣᱟ ᱫᱚ ᱟᱫᱷᱟᱱ ᱠᱚ ᱠᱟᱱᱟ᱾ ᱡᱚᱠᱷᱚᱱ ᱜᱮ ᱨᱟᱦᱟ ᱟᱲᱟᱝ ᱵᱚᱱ ᱞᱟᱜᱟᱣᱟ, ᱢᱮᱱᱫᱚ ᱥᱚᱨᱚ ᱵᱚᱨᱱᱚ ᱵᱚᱱ ᱞᱟᱜᱟᱣᱟ, ᱡᱟᱦᱟᱸ ᱥᱚᱨᱚ ᱵᱚᱨᱱᱚ ᱜᱮ, ᱚ ᱥᱚᱨᱚ ᱵᱚᱨᱱᱚ ᱦᱩᱭᱩᱜ, ᱤ ᱦᱩᱭᱩᱜ, ᱟ ᱦᱩᱭᱩᱜ, ᱩ ᱦᱩᱭᱩᱜ, ᱡᱟᱦᱟᱸᱴᱟᱜ, ᱛᱟᱦᱞᱮ ᱱᱚᱣᱟ ᱥᱟᱞᱟᱜ ᱛᱮ ᱟᱵᱚ ᱚ ᱵᱚᱱ ᱡᱳᱜᱽ ᱞᱮᱠᱷᱟᱱ ᱪᱮᱫ ᱩᱪᱪᱟᱨᱚᱱᱚᱜᱼᱟ? ᱠᱚ᱾ ᱚᱱᱟ ᱫᱚ ᱚᱱᱟᱛᱮ ᱠᱚ ᱮᱱᱟ᱾ ᱴᱷᱤᱠ ᱜᱮᱭᱟ? ᱠᱷᱚ ᱫᱚ ᱪᱮᱫ ᱞᱮᱠᱟ ᱦᱩᱭᱩᱜᱼᱟ? ᱡᱮᱭᱥᱮ ᱤᱝᱨᱮᱡᱤ ᱛᱮ ᱠᱚ ᱵᱚ ᱚᱞᱟ, ᱠᱚ ᱵᱚ ᱚᱞᱟ ᱱᱚᱝᱠᱟ, ᱴᱷᱤᱠ ᱜᱮᱭᱟ, ᱤᱝᱨᱮᱡᱤ ᱛᱮ᱾ ᱚᱱᱟ ᱞᱮᱠᱟ ᱛᱮᱜᱮ ᱵᱚ ᱚᱞ ᱞᱮᱠᱷᱟᱱ ᱠᱚ ᱢᱟᱱᱮ ᱱᱤᱭᱟᱹ ᱨᱮᱫᱚ ᱠᱮ ᱨᱮᱫᱚ ᱠᱚ, ᱟᱨ ᱱᱚᱣᱟ ᱨᱮᱫᱚ ᱮ, ᱢᱟᱱᱮ ᱚ᱾ ᱛᱟᱦᱞᱮ ᱱᱚᱣᱟ ᱫᱚ ᱠᱚ ᱦᱩᱭᱱᱟ᱾ ᱴᱷᱤᱠ ᱜᱮᱭᱟ? ᱠᱷᱚ, ᱠᱷᱚ ᱫᱚ ᱪᱮᱫ ᱞᱮᱠᱟ ᱵᱚ ᱚᱞᱟ? ᱴᱷᱤᱠ ᱱᱚᱝᱠᱟ ᱜᱮ᱾ ᱟᱜ ᱨᱮᱫᱚ ᱠᱚᱧ ᱞᱟᱹᱭᱟᱫ ᱯᱮ ᱛᱟᱦᱮᱸ ᱠᱟᱱᱟ, ᱟᱫᱷᱟᱱ ᱠᱚ ᱠᱟᱱᱟ᱾ ᱤᱱᱟᱹ ᱥᱟᱞᱟᱜ ᱛᱮ ᱚ ᱵᱚ ᱡᱳᱜᱽ, ᱠᱷᱚ ᱫᱚ ᱢᱟᱲᱟᱝ ᱤᱝᱞᱤᱥ ᱛᱮ ᱪᱮᱫ ᱞᱮᱠᱟ ᱵᱚ ᱚᱞᱟ ᱠᱷᱚ? ᱤᱝᱞᱤᱥ ᱛᱮ ᱠᱷᱚ ᱫᱚ ᱱᱚᱝᱠᱟ ᱵᱚ ᱚᱞᱟ, KHA᱾ ᱱᱚᱣᱟ ᱢᱟᱱᱮ ᱫᱚ ᱠᱷᱚ ᱦᱩᱭᱱᱟ᱾ ᱛᱟᱦᱞᱮ K ᱨᱮᱫᱚ ᱟᱜ ᱤᱧ ᱞᱟᱹᱭᱟᱫ ᱯᱮᱭᱟ᱾ ᱚᱦᱚᱜ ᱡᱟᱦᱟᱸ ᱫᱚ, ᱚᱦᱚᱜ, H ᱨᱮᱫᱚ ᱡᱟᱦᱟᱸ ᱫᱚ ᱚᱦᱚᱜ, ᱚᱱᱟᱴᱟᱜ ᱚᱦᱚᱜ ᱠᱚ ᱢᱮᱛᱟᱜᱼᱟ᱾ ᱟᱨ ᱱᱚᱣᱟ ᱨᱮᱫᱚ ᱚ ᱵᱚ ᱞᱟᱜᱟᱜ᱾ ᱛᱟᱦᱞᱮ ᱪᱮᱫ ᱞᱮᱠᱟ ᱚᱞᱚᱜᱼᱟ? ᱠᱚ, ᱚᱦᱚᱜ ᱟᱨ ᱚ, ᱱᱚᱣᱟ ᱫᱚ ᱠᱷᱚ ᱦᱩᱭᱱᱟ᱾ ᱛᱟᱦᱞᱮ ᱱᱚᱰᱮ ᱫᱚ ᱚᱦᱚᱜ ᱵᱚ ᱞᱟᱜᱟᱣᱟ, ᱱᱚᱣᱟ ᱫᱚ ᱚ, ᱛᱟᱦᱞᱮ ᱠᱷᱚ ᱦᱩᱭᱱᱟ᱾ ᱪᱮᱫ ᱞᱮᱠᱟ ᱩᱪᱪᱟᱨᱚᱱᱚᱜ ᱠᱟᱱᱟ? ᱠᱷᱚ᱾ ᱴᱷᱤᱠ᱾ ᱴᱷᱤᱠ ᱜᱮᱭᱟ᱾ ᱜᱚ, ᱜᱚ ᱦᱚᱸ ᱚᱱᱠᱟᱜᱮ, ᱱᱚᱣᱟ ᱫᱚ ᱟᱜ ᱠᱟᱱᱟ, ᱟᱜ ᱢᱟᱱᱮ ᱫᱚᱧ ᱞᱟᱹᱭᱟᱫ ᱯᱮ ᱛᱟᱦᱮᱱᱟ ᱜᱚ ᱠᱟᱱᱟ᱾ ᱟᱨ ᱚᱱᱟ ᱥᱟᱞᱟᱜ ᱛᱮ ᱟᱜ ᱠᱟᱱᱟ, ᱱᱚᱣᱟ ᱫᱚ ᱟᱜ ᱢᱟᱱᱮᱧ ᱞᱟᱹᱭᱟᱫ ᱯᱮ ᱛᱟᱦᱮᱱᱟ ᱜᱚ ᱠᱟᱱᱟ, ᱟᱫᱷᱟᱱ ᱜᱚ᱾ ᱛᱟᱦᱞᱮ ᱠᱷᱟᱡ ᱚᱱᱟ ᱥᱟᱞᱟᱜ ᱛᱮ ᱚ ᱵᱚ ᱡᱳᱲ ᱞᱮᱠᱷᱟᱡ ᱱᱚᱣᱟ ᱫᱚ ᱪᱤᱠᱟᱹᱛᱮ ᱱᱚᱝᱠᱟ ᱜᱟ, ᱜᱟ, ᱜᱚ᱾ ᱴᱷᱤᱠ ᱜᱮᱭᱟ᱾ ᱜᱷᱟ, ᱜᱷᱚ ᱢᱟᱱᱮ ᱪᱮᱫ ᱞᱮᱠᱟ? ᱴᱷᱤᱠ ᱚᱱᱠᱟ ᱜᱮ᱾ ᱜᱷᱚ ᱡᱩᱫᱤ ᱟᱵᱚ ᱤᱝᱨᱮᱡᱤ ᱛᱮᱵᱚ ᱚᱞᱟ ᱢᱟᱲᱟᱝ, ᱚᱱᱠᱟ ᱜᱷᱟ ᱫᱚ ᱱᱚᱝᱠᱟ ᱵᱚ ᱚᱞᱟ ᱤᱝᱨᱮᱡᱤ ᱛᱮ, ᱴᱷᱤᱠ ᱜᱮᱭᱟ᱾ ᱱᱚᱣᱟ ᱫᱚ ᱜᱷᱟ ᱨᱮᱫᱚ ᱡᱮᱢᱚᱱ ᱱᱚᱜᱼᱚ ᱱᱟ ᱜᱚ, ᱴᱷᱤᱠ ᱜᱮᱭᱟ᱾ ᱟᱨ ᱚᱦᱚᱜ, H ᱨᱮᱫᱚ ᱡᱟᱦᱟᱸ ᱚᱦᱚᱜ, ᱚᱱᱟ ᱚᱦᱚᱜ ᱵᱚ ᱞᱟᱜᱟᱣᱟ᱾ ᱟᱨ ᱤᱭᱟᱹ ᱨᱮᱫᱚᱧ ᱞᱟᱹᱭᱟᱫ ᱯᱮ ᱛᱟᱦᱮᱸ ᱠᱟᱱᱟ ᱚ, ᱴᱷᱤᱠ ᱜᱮᱭᱟ᱾ ᱛᱟᱦᱞᱮ ᱵᱩᱡᱷᱟᱹᱣ ᱱᱟ ᱛᱚ? ᱱᱚᱣᱟ ᱫᱚ ᱱᱚᱝᱠᱟ ᱵᱚ ᱚᱞᱟ᱾ ᱪᱮᱫᱠᱟ ᱵᱚ ᱚᱞ ᱦᱩᱭᱱᱟ? ᱜᱷᱟ ᱯᱞᱟᱥ ᱚᱦᱚᱜ ᱯᱞᱟᱥ ᱚ, ᱚᱱᱟ ᱫᱚ ᱜᱷᱟ, ᱴᱷᱤᱠ ᱜᱮᱭᱟ᱾ ᱜᱷᱚ ᱦᱮᱱᱟᱜ᱾ ᱝᱚ, ᱝᱚ ᱫᱚ ᱵᱟᱹᱧ ᱞᱟᱹᱭ ᱟᱯᱮ ᱠᱟᱱᱟ᱾ ᱝᱚ, ᱚᱱᱟ ᱫᱚ ᱝᱚ, ᱝᱚ᱾ ᱴᱷᱤᱠ ᱜᱮᱭᱟ᱾ ᱝᱚ, ᱴᱷᱤᱠ ᱜᱮᱭᱟ᱾ ᱛᱟᱨᱯᱚᱨᱮ ᱮᱱᱟ ᱪᱚ᱾ ᱟᱡ, ᱩᱡ᱾ ᱪᱚ ᱢᱟᱱᱮ ᱞᱟᱹᱭᱟᱫ ᱯᱮ ᱛᱟᱦᱮᱱᱟ ᱪᱮᱫ? ᱡᱮ ᱩᱡ ᱢᱟᱱᱮ ᱫᱚ ᱪᱚ, ᱴᱷᱤᱠ ᱜᱮᱭᱟ? ᱩᱡ ᱢᱟᱱᱮ ᱫᱚ ᱪᱮᱫ? ᱪᱚ᱾ ᱛᱚ ᱪᱚ ᱥᱟᱞᱟᱜ ᱚ ᱡᱳᱜᱽ ᱞᱮᱠᱷᱟᱡ ᱪᱚ ᱦᱩᱭᱱᱟ᱾ ᱚᱱᱟ ᱟᱹᱡ, ᱱᱚᱣᱟ ᱡᱩᱫᱤ ᱮ ᱡᱩᱫᱤ ᱵᱟᱝ ᱛᱟᱦᱮᱱᱟ, ᱛᱟᱦᱞᱮ ᱪᱮᱫ ᱞᱮᱠᱟ ᱵᱚ ᱩᱪᱪᱟᱨ ᱠᱟᱱᱟ? ᱩᱪ, ᱩᱪ, ᱩᱪ᱾ ᱪᱚ ᱫᱚ ᱵᱟᱝ, ᱴᱷᱤᱠ ᱜᱮᱭᱟ᱾ ᱱᱤᱛ ᱞᱮᱠᱟ ᱛᱮᱫᱚ ᱟᱫᱷᱟᱱ ᱠᱚ ᱦᱤᱥᱟᱹᱵ ᱛᱮ ᱢᱮᱱᱟᱜᱼᱟ, ᱴᱷᱤᱠ ᱜᱮᱭᱟ᱾ ᱡᱚᱠᱷᱚᱱ ᱜᱮ ᱱᱚᱣᱟ ᱥᱟᱞᱟᱜ ᱛᱮ ᱚ ᱵᱟᱠᱷᱟᱡ ᱟ ᱵᱟᱠᱷᱟᱡ ᱤ ᱡᱟᱦᱟᱸ ᱜᱮᱵᱚ ᱞᱟᱹᱭᱟ, ᱚᱱᱟ ᱞᱮᱠᱟᱛᱮ ᱪᱚ, ᱚ ᱵᱚ ᱞᱟᱜᱟᱣ ᱠᱷᱟᱡ ᱫᱚ ᱪᱚ ᱦᱩᱭᱩᱜᱼᱟ᱾ ᱪᱚ ᱥᱟᱞᱟᱜ ᱚ ᱵᱚ ᱡᱳᱜᱽ ᱞᱮᱠᱷᱟᱡ ᱪᱚ ᱦᱩᱭᱩᱜᱼᱟ᱾ ᱪᱚ ᱥᱟᱞᱟᱜ ᱟ ᱵᱚ ᱡᱳᱜᱽ ᱞᱮᱠᱷᱟᱡ ᱪᱟ ᱦᱩᱭᱩᱜᱼᱟ᱾ ᱢᱟᱱᱮ ᱵᱮᱧᱡᱚᱱ ᱵᱚᱨᱱᱚ ᱥᱟᱞᱟᱜ ᱛᱮ ᱥᱚᱨᱚ ᱵᱚᱨᱱᱚ, ᱡᱟᱦᱟᱸᱴᱟᱜ ᱥᱚᱨᱚ ᱵᱚᱨᱱᱚ ᱜᱮᱵᱚᱱ ᱞᱟᱜᱟᱣ, ᱚ ᱵᱟᱝᱠᱷᱟᱱ ᱟ ᱵᱟᱝᱠᱷᱟᱱ ᱤ, ᱴᱷᱤᱠ ᱜᱮᱭᱟ, ᱚᱱᱟ ᱞᱮᱠᱟ ᱩᱪᱪᱟᱨᱚᱱᱚᱜᱼᱟ᱾ ᱛᱟᱦᱞᱮ ᱴᱷᱤᱠ ᱜᱮᱭᱟ, ᱪᱚᱞᱚ, ᱚᱱᱟ ᱫᱚ ᱩᱪ ᱥᱟᱞᱟᱜ ᱛᱮ ᱚ ᱵᱚ ᱡᱳᱜᱟ, ᱛᱟᱦᱞᱮ ᱪᱮᱫ ᱞᱮᱠᱟ ᱵᱚ ᱯᱟᱲᱦᱟᱣᱟ? ᱱᱚᱣᱟ ᱫᱚ ᱪᱚ ᱵᱚ ᱯᱟᱲᱦᱟᱣᱟ, ᱪᱚ ᱵᱚ ᱩᱪᱪᱟᱨᱚᱱᱟ, ᱪᱚ ᱦᱩᱭᱱᱟ, ᱴᱷᱤᱠ ᱜᱮᱭᱟ᱾ ᱱᱚᱣᱟ ᱫᱚ ᱪᱚ ᱦᱩᱭᱱᱟ᱾ ᱚᱱᱠᱟ ᱜᱮ ᱪᱷᱚ, ᱪᱷᱚ, ᱪᱷᱚ ᱤᱝᱨᱮᱡᱤ ᱛᱮ ᱪᱮᱫ ᱞᱮᱠᱟ ᱵᱚ ᱚᱞᱟ? ᱱᱟᱥᱮ ᱱᱟᱜ ᱤᱧ ᱞᱟᱹᱭ, CH, H, ᱟᱫᱚ A᱾ ᱱᱚᱣᱟ ᱢᱤᱫᱴᱮᱡ ᱠᱟᱱᱟ, ᱱᱚᱣᱟ ᱢᱤᱫᱴᱮᱡ ᱠᱟᱱᱟ, ᱱᱚᱣᱟ ᱢᱤᱫᱴᱮᱡ ᱠᱟᱱᱟ᱾ ᱪᱚ ᱨᱮᱫᱚ ᱩᱪ ᱵᱚ ᱚᱞᱟ, ᱚᱦᱚᱜ ᱨᱮᱫᱚ ᱚ, ᱟᱨ ᱱᱚᱣᱟ H ᱨᱮ ᱚᱦᱚ ᱟᱨ A ᱨᱮᱫᱚ ᱚ᱾ ᱛᱟᱦᱞᱮ ᱪᱮᱫ ᱞᱮᱠᱟ ᱦᱩᱭᱱᱟ? ᱪᱷᱚ᱾ ᱴᱷᱤᱠ ᱜᱮᱭᱟ, ᱵᱩᱡᱷᱟᱹᱣ ᱮᱱᱟ ᱛᱚ? ᱪᱚ ᱡᱳᱜ ᱚᱦᱚ ᱛᱚ ᱚ, ᱱᱚᱣᱟ ᱫᱚ ᱪᱷᱚ ᱦᱩᱭᱱᱟ᱾ ᱴᱷᱤᱠ ᱜᱮᱭᱟ? ᱡᱚ᱾ ᱱᱚᱣᱟ ᱢᱟᱱᱮ ᱟᱡ ᱠᱟᱱᱟ, ᱢᱟᱱᱮ ᱵᱩᱨᱜᱚ ᱡᱚᱧ ᱞᱟᱹᱭᱟᱫ ᱯᱮ ᱛᱟᱦᱮᱸ ᱠᱟᱱᱟ, ᱟᱫᱷᱟ ᱜᱮᱭᱟ, ᱮᱠᱞᱟ ᱨᱮ ᱢᱮᱱᱟᱜᱼᱟ᱾ ᱱᱚᱣᱟ ᱥᱟᱞᱟᱜ ᱛᱮ ᱡᱟᱦᱟᱸ ᱵᱚ ᱡᱳᱜᱟ, ᱚ ᱵᱚ ᱞᱮᱠᱷᱟᱡ, ᱚᱱᱟ ᱫᱚ ᱡᱚ ᱦᱩᱭᱩᱜᱼᱟ᱾ ᱱᱚᱸᱰᱮ ᱡᱩᱫᱤ ᱟ ᱵᱚ ᱞᱮᱠᱷᱟᱡ ᱡᱟ ᱦᱩᱭ ᱠᱚᱜᱼᱟ, ᱤ ᱵᱚ ᱞᱟᱜᱟᱣ ᱞᱮᱠᱷᱟᱡ ᱡᱤ ᱦᱩᱭ ᱠᱚᱜᱼᱟ᱾ ᱴᱷᱤᱠ ᱚᱱᱠᱟ ᱜᱮ ᱚ ᱵᱚ ᱡᱚ ᱥᱟᱞᱟᱜ ᱚ ᱵᱚ ᱞᱟᱜᱟᱣ ᱠᱟᱛᱮ ᱚᱱᱟ ᱫᱚ ᱩᱪᱪᱟᱨᱚᱱᱚᱜ ᱡᱚ᱾ ᱡᱚ ᱫᱚ ᱪᱮᱫ ᱞᱮᱠᱟ ᱨᱮ ᱦᱩᱭᱱᱟ? ᱡᱮᱭᱥᱮ ᱤᱝᱨᱮᱡᱤ ᱛᱮ ᱡᱚ ᱫᱚ ᱱᱚᱝᱠᱟ ᱵᱚ ᱚᱞᱟ, ᱴᱷᱤᱠ ᱜᱮᱭᱟ? ᱱᱚᱣᱟ ᱨᱮᱫᱚ ᱡᱚ ᱵᱚ ᱞᱟᱜᱟᱣᱟ ᱱᱚᱝᱠᱟ, ᱟᱨ ᱱᱚᱣᱟ ᱨᱮᱫᱚ ᱮ ᱵᱚ ᱞᱟᱜᱟᱣᱟ, ᱚ ᱵᱚ ᱞᱟᱜᱟᱣᱟ, ᱛᱟᱦᱞᱮ ᱡᱚ ᱦᱩᱭᱩᱜᱼᱟ, ᱴᱷᱤᱠ ᱜᱮᱭᱟ? ᱡᱚ ᱛᱚ ᱚ, ᱢᱟᱱᱮ ᱩᱫᱟᱦᱚᱨᱚᱱ ᱤᱧ ᱞᱟᱹᱭ, ᱤᱝᱨᱮᱡᱤ ᱛᱮ ᱪᱮᱫ ᱞᱮᱠᱟ ᱵᱚ ᱡᱚ ᱱᱚᱝᱠᱟ, ᱡᱚ ᱫᱚ ᱱᱚᱝᱠᱟ ᱵᱚ ᱚᱞᱟ ᱛᱚ᱾ ᱱᱚᱣᱟ ᱨᱮᱫᱚ ᱟᱡ, ᱱᱚᱣᱟ ᱨᱮᱫᱚ ᱚ, ᱥᱚᱢᱟᱱ ᱚᱱᱟ ᱦᱩᱭᱱᱟ ᱡᱚ᱾ ᱵᱩᱡᱷᱟᱹᱣ ᱮᱱᱟ? ᱡᱷᱚ, ᱡᱷᱚ ᱫᱚ ᱪᱮᱫ ᱞᱮᱠᱟ ᱵᱚ ᱚᱞᱟ? ᱡᱮᱭᱥᱮ ᱤᱝᱨᱮᱡᱤ ᱛᱮ ᱢᱟᱲᱟᱝ ᱫᱚ ᱱᱚᱝᱠᱟ ᱵᱚ ᱚᱞᱟ, JH, ᱱᱚᱣᱟ ᱫᱚ A᱾ ᱛᱟᱦᱞᱮ ᱱᱚᱣᱟ ᱫᱚ ᱥᱟᱱᱛᱟᱲᱤ ᱛᱮ ᱪᱮᱫ ᱞᱮᱠᱟ ᱵᱚ ᱚᱞᱟ? ᱡᱚ ᱢᱟᱱᱮ ᱟᱡ ᱤᱧ ᱞᱟᱹᱭᱟᱫ ᱯᱮᱭᱟ, ᱛᱟᱦᱞᱮ ᱱᱚᱣᱟ ᱫᱚ ᱟᱡ ᱵᱚ ᱚᱞᱟ᱾ ᱚᱦᱚᱜ ᱢᱟᱱᱮ ᱫᱚ, ᱤᱡ ᱢᱟᱱᱮ ᱫᱚ ᱚᱦᱚᱜ, ᱟᱨ ᱚ ᱢᱟᱱᱮ ᱫᱚ ᱤᱧ ᱞᱟᱹᱭᱟᱫ ᱯᱮ ᱛᱟᱦᱮᱸᱫ᱾ ᱛᱟᱦᱞᱮ ᱪᱮᱫ ᱞᱮᱠᱟ ᱦᱩᱭᱱᱟ? ᱡᱷᱚ ᱫᱚ ᱪᱮᱫ ᱞᱮᱠᱟ ᱦᱩᱭᱱᱟ? ᱟᱡ, ᱚᱦᱚᱜ ᱢᱟᱱᱮ ᱤᱧ ᱜᱮᱭᱟ, ᱤᱡ ᱢᱟᱱᱮ᱾ ᱟᱨ ᱚ ᱢᱟᱱᱮ ᱚᱱᱟ ᱚ ᱫᱚ ᱤᱧ᱾ ᱴᱷᱤᱠ ᱜᱮᱭᱟ? ᱛᱟᱦᱞᱮ ᱚᱱᱟ ᱫᱚ ᱪᱮᱫ ᱞᱮᱠᱟ ᱵᱚ ᱚᱞᱟ? ᱡᱷᱚ ᱫᱚ ᱱᱚᱝᱠᱟ ᱵᱚ ᱚᱞᱟ᱾ ᱴᱷᱤᱠ ᱜᱮᱭᱟ? ᱟᱫᱚ ᱪᱷᱚ ᱦᱩᱭᱱᱟ᱾ ᱧᱟ, ᱧᱟ, ᱧᱟ ᱫᱚ ᱱᱚᱣᱟ ᱫᱚ ᱤᱧ ᱡᱩᱠᱛᱚ ᱭᱚ᱾ ᱧᱟ᱾ ᱤᱧ ᱢᱟᱱᱮ ᱡᱟᱦᱟᱸ ᱦᱚᱸᱜᱼᱚᱱᱟ ᱢᱟᱱᱮ ᱫᱚ, ᱛᱟᱦᱞᱮ ᱠᱷᱟᱡ ᱫᱚ ᱧᱚ ᱦᱩᱭᱩᱜᱼᱟ᱾ ᱪᱮᱫ ᱞᱮᱠᱟ ᱩᱪᱪᱟᱨᱚᱱ ᱱᱚᱣᱟ? ᱧᱚ᱾ ᱴᱷᱤᱠ ᱜᱮᱭᱟ? ᱧᱚ ᱩᱪᱪᱟᱨᱚᱱᱚᱜᱼᱟ᱾ ᱧᱚ᱾ ᱚᱱᱠᱟᱜᱮ ᱴᱚ᱾ ᱱᱚᱣᱟ ᱚ ᱡᱩᱫᱤ ᱵᱚ ᱪᱟᱞ ᱠᱷᱟᱡ ᱦᱩᱭᱩᱜᱼᱟ᱾ ᱮᱪ᱾ ᱡᱮᱭᱥᱮ ᱤᱝᱨᱮᱡᱤ ᱛᱮ ᱴᱚ ᱫᱚ ᱱᱚᱝᱠᱟ ᱵᱚ ᱚᱞᱟ, T A᱾ ᱴᱚ ᱨᱮᱫᱚ ᱩᱴ, ᱚᱱᱮ ᱱᱚᱝᱠᱟ, ᱟᱨ ᱮ ᱨᱮᱫᱚ ᱚ᱾ ᱪᱮᱫ ᱦᱩᱭᱱᱟ? ᱱᱚᱣᱟ ᱫᱚ ᱴᱚ ᱦᱩᱭᱱᱟ, ᱱᱚᱝᱠᱟ᱾ ᱴᱷᱤᱠ ᱜᱮᱭᱟ? ᱴᱷᱤᱠ ᱚᱱᱠᱟ ᱜᱮ᱾ ᱱᱚᱣᱟ ᱫᱚ ᱴᱷᱟ᱾ ᱪᱮᱫ ᱵᱚᱱ ᱯᱟᱲᱦᱟᱣ ᱫᱟ? ᱴᱷᱟ᱾ ᱴᱷᱚ ᱫᱚ ᱡᱮᱭᱥᱮ ᱤᱝᱨᱮᱡᱤ ᱛᱮ ᱱᱚᱝᱠᱟ ᱵᱚ ᱚᱞᱟ, T H A᱾ ᱛᱟᱦᱞᱮ ᱴᱷᱚ ᱫᱚ ᱩᱴ ᱱᱚᱰᱮ ᱴᱩ, ᱱᱚᱣᱟ ᱫᱚ H ᱨᱮᱫᱚ ᱚ ᱟᱨ A ᱨᱮᱫᱚ ᱚ᱾ ᱴᱷᱤᱠ ᱜᱮᱭᱟ? ᱱᱚᱣᱟ ᱫᱚ ᱦᱩᱭᱱᱟ ᱴᱷᱚ᱾ ᱴᱷᱚ᱾ ᱴᱷᱤᱠ ᱜᱮᱭᱟ? ᱱᱚᱣᱟ ᱫᱚ ᱴᱷᱚ ᱦᱩᱭᱱᱟ᱾ ᱚᱱᱠᱟᱜᱮ ᱰᱚ᱾ ᱩᱰ ᱥᱟᱞᱟᱜ ᱛᱮ ᱚ ᱡᱳᱜ ᱟᱠᱟᱱ ᱛᱮ ᱱᱚᱣᱟ ᱫᱚ ᱰᱚ᱾ ᱱᱚᱣᱟ ᱡᱩᱫᱤ ᱵᱚ ᱢᱩᱪᱷᱟᱹᱣ ᱠᱟᱜ ᱠᱮᱭᱟ ᱱᱚᱝᱠᱟ, ᱮᱱᱠᱷᱟᱱ ᱰᱚ ᱛᱟᱦᱞᱮ ᱪᱮᱫ? ᱩᱰ, ᱚᱰ, ᱰᱚ ᱫᱚ ᱵᱟᱝ ᱦᱩᱭᱩᱜᱼᱟ, ᱴᱷᱤᱠ ᱜᱮᱭᱟ? ᱛᱟᱦᱞᱮ ᱚ ᱵᱚ ᱡᱳᱜᱽ ᱞᱮᱠᱷᱟᱱ ᱟᱫᱚ ᱰᱚ ᱦᱩᱭᱩᱜᱼᱟ᱾ ᱡᱮᱭᱥᱮ DA, ᱟᱫᱚ ᱰᱚ ᱠᱚ ᱯᱟᱲᱦᱟᱣᱟ᱾ ᱪᱮᱫ? ᱟᱫᱚ ᱰᱚ᱾ ᱚ ᱨᱮᱫᱚ ᱩᱰ ᱟᱨ ᱮ ᱨᱮᱫᱚ ᱚ᱾ ᱟᱫᱚ ᱰᱚ ᱪᱮᱫ ᱦᱩᱭᱱᱟ? ᱰᱚ ᱦᱩᱭᱱᱟ᱾ ᱚᱱᱟᱛᱮ ᱱᱚᱣᱟ ᱫᱚ ᱰᱚ᱾ ᱚᱱᱠᱟ ᱜᱮ ᱰᱷᱚ᱾ ᱪᱮᱫ ᱞᱮᱠᱟ ᱵᱚᱱ ᱩᱪᱪᱟᱨᱚᱱᱟ? ᱰᱷᱚ᱾ ᱰᱷᱚ ᱫᱚ DHA, ᱱᱚᱣᱟ ᱫᱚ ᱰᱷᱚ᱾ ᱛᱟᱦᱞᱮ ᱵᱚᱱ ᱱᱚᱝᱠᱟᱭᱟ, ᱚᱱᱟ ᱞᱮᱠᱟᱜᱮ ᱱᱚᱣᱟ ᱫᱚ ᱰᱚ, ᱩᱰ, ᱚ, ᱟᱨ ᱱᱚᱣᱟ ᱫᱚ ᱚ᱾ ᱪᱮᱫ ᱪᱚ ᱱᱚᱜᱼᱚ ᱱᱚᱝᱠᱟ ᱰᱷᱚ᱾ ᱴᱷᱤᱠ ᱜᱮᱭᱟ, ᱱᱚᱣᱟ ᱫᱚ ᱰᱷᱚ, ᱱᱚ᱾ ᱛᱟᱦᱞᱮ ᱱᱚ, ᱱᱚ ᱫᱚ ᱱᱚᱝᱠᱟ, ᱱᱚᱣᱟ ᱫᱚ N, ᱱᱚᱣᱟ ᱨᱮᱫᱚ ᱚ᱾ ᱪᱮᱫ ᱦᱩᱭᱱᱟ? ᱱᱚᱣᱟ ᱫᱚ ᱱᱚ ᱦᱩᱭᱱᱟ᱾ ᱛᱚ, ᱱᱚᱣᱟ ᱡᱩᱫᱤ ᱵᱚ ᱢᱩᱪᱷᱟᱹᱣ ᱠᱟᱜ ᱜᱮ, ᱛᱟᱦᱞᱮ ᱚᱛ, ᱛᱚ᱾ ᱪᱮᱫ? ᱚᱛ, ᱚᱛ, ᱛᱚ, ᱛᱚ᱾ ᱛᱚ ᱫᱚ ᱵᱟᱝ ᱩᱪᱪᱟᱨᱚᱱᱚᱜ ᱠᱟᱱᱟ, ᱴᱷᱤᱠ ᱜᱮᱭᱟ? ᱟᱨ ᱥᱟᱶᱛᱮ ᱮ, ᱱᱚᱣᱟ ᱫᱚ ᱪᱮᱫ? ᱛᱚ᱾ ᱛᱟᱦᱞᱮ ᱱᱚᱣᱟ ᱫᱚ ᱩ ᱟᱨ ᱚ ᱵᱚ ᱡᱳᱜᱽ ᱞᱮᱠᱷᱟᱡ ᱜᱮ ᱱᱚᱣᱟ ᱫᱚ ᱛᱚ ᱦᱩᱭᱩᱜᱼᱟ᱾ ᱴᱷᱤᱠ ᱜᱮᱭᱟ᱾ ᱴᱤ ᱨᱮᱫᱚ ᱴᱚ ᱞᱮᱠᱟ ᱦᱚᱸ ᱦᱩᱭᱩᱜ ᱠᱟᱱᱟ, ᱟᱨ ᱴᱤ ᱨᱮ ᱚ ᱫᱚ ᱢᱟᱱᱮ ᱛᱚ ᱞᱮᱠᱟ ᱦᱚᱸ ᱩᱪᱪᱟᱨᱚᱱᱚᱜ ᱠᱟᱱᱟ᱾ ᱚᱱᱟ ᱫᱚ ᱛᱷᱚ᱾ ᱪᱮᱫ? ᱚᱱᱟ ᱫᱚ ᱛᱷᱚ᱾ ᱛᱷᱚ ᱫᱚ ᱪᱮᱫ ᱞᱮᱠᱟ? THA, ᱥᱮᱢ ᱚᱱᱠᱟ ᱜᱮ, ᱴᱷᱤᱠ ᱜᱮᱭᱟ᱾ ᱴᱤ ᱨᱮᱫᱚ ᱩᱴ, ᱱᱚᱣᱟ ᱨᱮᱫᱚ ᱤᱭᱟᱹ, ᱟᱪᱪᱷᱟ, ᱚᱛ, ᱱᱚᱣᱟ ᱨᱮᱫᱚ ᱚᱦᱚᱜ, ᱤᱭᱟᱹ ᱨᱮᱫᱚ ᱚᱦᱚᱜ, ᱟᱨ ᱱᱚᱣᱟ ᱫᱚ ᱪᱮᱫ ᱦᱩᱭᱱᱟ? ᱱᱚᱣᱟ ᱫᱚ ᱛᱷᱚ ᱦᱩᱭᱱᱟ᱾ ᱚᱱᱠᱟ᱾ ᱟᱫᱚ ᱛᱷᱚ᱾ ᱟᱫᱚ ᱫᱚ, ᱫᱚ ᱫᱚ ᱪᱮᱫ ᱞᱮᱠᱟ? D A, ᱫᱚ᱾ ᱩᱱ ᱨᱮᱦᱚᱸ ᱰᱚᱧ ᱞᱟᱹᱭᱟᱫ ᱯᱮ ᱛᱟᱦᱮᱸ ᱠᱟᱱᱟ, ᱩᱫ ᱨᱮᱫᱚ ᱰᱚ, ᱟᱨ ᱱᱚᱣᱟ ᱨᱮᱫᱚ ᱫᱚ, ᱴᱷᱤᱠ ᱜᱮᱭᱟ᱾ ᱫᱚ, ᱫᱚ, ᱟᱨ ᱱᱚᱣᱟ ᱤᱭᱟᱹ ᱨᱮᱫᱚ ᱚ, ᱪᱮᱫ ᱦᱩᱭᱱᱟ? ᱫᱚ, ᱴᱷᱤᱠ ᱜᱮᱭᱟ᱾ ᱚᱱᱠᱟ ᱜᱮ ᱢᱮᱱᱟᱜᱼᱟ ᱫᱷᱚ᱾ ᱫᱷᱚ ᱫᱚ ᱪᱮᱫ ᱞᱮᱠᱟ? D H A, ᱟᱫᱚ ᱪᱮᱫ ᱞᱮᱠᱟ ᱵᱚ ᱯᱟᱲᱦᱟᱜᱼᱟ? ᱚᱱᱟ ᱫᱚ ᱫᱷᱚ, H ᱨᱮᱫᱚ ᱚᱦᱚ ᱟᱨ A ᱨᱮᱫᱚ ᱚ᱾ ᱛᱟᱦᱞᱮ ᱱᱚᱣᱟ ᱫᱚ ᱫᱷᱚ ᱦᱩᱭᱱᱟ, ᱴᱷᱤᱠ ᱜᱮᱭᱟ᱾ ᱫᱚᱱᱛᱚ ᱱᱚ, ᱱᱚ ᱦᱚᱸ ᱚᱱᱠᱟ ᱜᱮ, N A, ᱛᱟᱦᱞᱮ ᱱᱚ ᱨᱮᱫᱚ ᱱᱚ, A ᱨᱮᱫᱚ ᱚ, ᱪᱮᱫ ᱦᱩᱭᱱᱟ? ᱱᱚ ᱦᱩᱭᱱᱟ᱾ ᱛᱟᱦᱞᱮ ᱯᱚ, ᱡᱮᱦᱮᱛᱩ F ᱥᱟᱞᱟᱜ ᱛᱮ ᱚ ᱥᱚᱨᱚ ᱵᱚᱨᱱᱚ ᱢᱮᱱᱟᱜ ᱛᱮ ᱱᱚᱣᱟ ᱫᱚ ᱯᱚ ᱦᱩᱭᱱᱟ, ᱴᱷᱤᱠ ᱜᱮᱭᱟ᱾ ᱱᱚᱣᱟ ᱡᱩᱫᱤ ᱚ ᱵᱟᱝ ᱛᱟᱦᱮᱸ ᱠᱚᱜᱼᱟ, ᱛᱟᱦᱞᱮ ᱪᱮᱫ ᱦᱩᱭ ᱠᱚᱜᱼᱟ? F ᱦᱩᱭ ᱠᱚᱜᱼᱟ᱾ F᱾ ᱱᱚᱣᱟ ᱡᱚᱠᱷᱚᱱ ᱜᱮ ᱚ ᱥᱚᱨᱚ ᱵᱚᱨᱱᱚ ᱠᱚ ᱞᱟᱜᱟᱣ ᱠᱮᱜᱼᱟ, ᱛᱟᱦᱞᱮ ᱱᱚᱣᱟ ᱫᱚ ᱯᱚ ᱞᱮᱠᱟ ᱩᱪᱪᱟᱨᱚᱱᱚᱜᱼᱟ, ᱴᱷᱤᱠ ᱜᱮᱭᱟ᱾ ᱪᱮᱫ ᱞᱮᱠᱟ? P A, ᱛᱟᱦᱞᱮ ᱪᱮᱫ ᱦᱩᱭᱱᱟ? F, ᱟᱨ A ᱨᱮᱫᱚ ᱚ ᱦᱩᱭᱱᱟ, ᱛᱟᱦᱞᱮ ᱪᱮᱫ ᱦᱩᱭᱱᱟ? ᱯᱚ ᱦᱩᱭᱱᱟ, ᱴᱷᱤᱠ ᱜᱮᱭᱟ᱾ ᱪᱮᱫ ᱦᱩᱭᱱᱟ? ᱯᱚ ᱦᱩᱭᱱᱟ᱾ ᱯᱷᱚ, ᱯᱷᱚ ᱫᱚ ᱪᱮᱫ ᱞᱮᱠᱟ? P H A, ᱱᱚᱣᱟ ᱢᱟᱱᱮ ᱫᱚ F, ᱱᱚᱣᱟ ᱨᱮᱫᱚ ᱚᱦᱚ ᱵᱚ ᱞᱟᱜᱟᱣᱟ, H ᱨᱮᱫᱚ ᱚᱦᱚ ᱵᱚ ᱞᱟᱜᱟᱣᱟ, ᱟᱨ A ᱨᱮᱫᱚ ᱚ᱾ ᱪᱮᱫ ᱦᱩᱭᱱᱟ? ᱯᱷᱚ, ᱯᱷᱚ ᱵᱚ ᱚᱞᱟ᱾ ᱪᱮᱫ? ᱯᱷᱚ, ᱴᱷᱤᱠ ᱜᱮᱭᱟ᱾ ᱱᱚᱣᱟ ᱢᱟᱱᱮ ᱫᱚ ᱯᱷᱚ ᱦᱩᱭᱱᱟ᱾ ᱵᱚ, ᱵᱚ, ᱟᱨ ᱩᱵ, ᱱᱚᱣᱟ ᱤᱭᱟᱹ ᱵᱟᱝ ᱛᱟᱦᱮᱸ ᱠᱷᱟᱱ ᱪᱤᱠᱟ ᱩᱵ ᱵᱚ ᱩᱪᱪᱟᱨᱚᱱ ᱠᱮᱭᱟ᱾ ᱩᱵ, ᱡᱮᱦᱮᱛᱩ ᱚ ᱥᱚᱨᱚ ᱵᱚᱨᱱᱚ ᱱᱚᱣᱟ ᱨᱮ ᱡᱳᱜᱽ ᱟᱠᱟᱱᱟ, ᱢᱟᱱᱮ ᱢᱮᱥᱟ ᱟᱠᱟᱱᱟ, ᱛᱟᱦᱞᱮ ᱚᱱᱟ ᱫᱚ ᱪᱮᱫ ᱞᱮᱠᱟ? B A, ᱚᱱᱟ ᱫᱚ ᱵᱚ ᱵᱚ ᱯᱟᱲᱦᱟᱣᱟ᱾ ᱪᱮᱫ ᱞᱮᱠᱟ? ᱱᱚᱣᱟ ᱨᱮᱫᱚ ᱟᱨ ᱱᱚᱣᱟ ᱤ ᱨᱮᱫᱚ ᱚ, ᱱᱚᱣᱟ ᱫᱚ ᱵᱚ ᱦᱩᱭᱱᱟ, ᱴᱷᱤᱠ ᱜᱮᱭᱟ᱾ ᱱᱚᱣᱟ ᱢᱟᱱᱮ ᱫᱚ ᱵᱚ ᱦᱩᱭᱱᱟ᱾ ᱠᱟᱨᱚᱱ ᱫᱚ ᱵᱷᱚ, ᱪᱮᱫ ᱵᱚᱱ ᱯᱟᱲᱦᱟᱜ ᱫᱟ? ᱱᱚᱣᱟ ᱫᱚ ᱵᱷᱚ, ᱵᱤᱡᱽ, ᱮ, ᱱᱚᱣᱟ ᱫᱚ ᱵᱷᱚ ᱦᱩᱭᱱᱟ᱾ ᱛᱟᱦᱞᱮ ᱵᱤ ᱨᱮᱫᱚ ᱩᱵ, ᱨᱤᱪ ᱨᱮᱫᱚ ᱚᱦᱚ, ᱟᱨ ᱮ ᱨᱮᱫᱚ ᱚ᱾ ᱪᱮᱫ ᱦᱩᱭᱱᱟ? ᱵᱷᱚ᱾ ᱱᱚᱣᱟ ᱫᱚ ᱪᱮᱫ? ᱵᱷᱚ᱾ ᱱᱚᱣᱟ ᱫᱚ ᱵᱷᱚ ᱠᱟᱱᱟ, ᱴᱷᱤᱠ ᱜᱮᱭᱟ᱾ ᱢᱚ, ᱢᱚ ᱫᱚ ᱪᱮᱫᱟᱜ ᱦᱩᱭᱱᱟ? ᱚ ᱡᱳᱜᱽ ᱡᱮᱦᱮᱛᱩ ᱱᱟ, ᱱᱤᱭᱟᱹ ᱫᱚ ᱟᱢ ᱠᱟᱱᱟ, ᱴᱷᱤᱠ ᱜᱮᱭᱟ᱾ ᱱᱚᱝᱠᱟ ᱠᱷᱟᱡ ᱫᱚ ᱮ, ᱱᱤᱛ ᱡᱩᱫᱤ ᱚ ᱵᱚ ᱞᱟᱜᱟᱣᱟ, ᱛᱟᱦᱞᱮ ᱠᱷᱟᱱ ᱚᱱᱟ ᱫᱚ ᱢᱚ᱾ ᱢᱚ᱾ ᱪᱮᱫ? ᱢᱚ᱾ ᱢᱚ ᱫᱚ ᱪᱮᱫ ᱞᱮᱠᱟ? ᱢᱚ ᱥᱟᱞᱟᱜ ᱚ᱾ ᱟᱫᱚ ᱪᱮᱫ ᱦᱮᱱᱟᱜ? ᱱᱚᱣᱟ ᱫᱚ ᱢᱚ ᱵᱚ ᱢᱮᱛᱟᱜᱼᱟ᱾ ᱢᱚ᱾ ᱴᱷᱤᱠ ᱜᱮᱭᱟ? ᱟᱫᱚ ᱢᱚ ᱵᱚ ᱢᱮᱛᱟᱜ ᱠᱟᱱᱟ᱾ ᱚᱱᱠᱟ ᱜᱮ ᱡᱚ, ᱡᱚ᱾ ᱫᱩᱥᱛᱩ ᱡᱚ᱾ ᱱᱚᱣᱟ ᱫᱚ ᱪᱮᱫ ᱞᱮᱠᱟ? ᱡᱚ, ᱭᱚ, ᱡᱚ᱾ ᱟᱡ ᱨᱮ ᱢᱤᱫ ᱫᱷᱟᱣ ᱤᱧ ᱞᱟᱹᱭᱟᱫ ᱯᱮ ᱛᱟᱦᱮᱸ ᱠᱟᱱᱟ, ᱴᱷᱤᱠ ᱜᱮᱭᱟ? ᱫᱩᱥᱛᱩ ᱨᱮᱦᱚᱸ ᱡᱚ ᱟᱨ ᱟᱡ ᱨᱮᱦᱚᱸ ᱡᱚ᱾ ᱛᱟᱦᱞᱮ ᱱᱚᱣᱟ ᱫᱚ ᱚ, ᱟᱨ ᱱᱚᱣᱟ ᱨᱮᱫᱚ ᱚ, ᱴᱷᱤᱠ ᱜᱮᱭᱟ? ᱡᱚ᱾ ᱱᱚᱣᱟ ᱫᱚ ᱪᱮᱫ ᱦᱩᱭᱱᱟ? ᱡᱚ ᱦᱩᱭᱱᱟ᱾ ᱚᱱᱟ ᱡᱚ ᱦᱩᱭᱱᱟ᱾ ᱨᱚ, ᱨᱚ ᱨᱮᱫᱚ ᱪᱮᱫ ᱞᱮᱠᱟ? ᱟᱨ ᱮ, ᱴᱷᱤᱠ ᱜᱮᱭᱟ, ᱚᱱᱠᱟ ᱜᱮ ᱤᱨ, ᱟᱨ ᱱᱚᱣᱟ ᱨᱮᱫᱚ ᱚ ᱵᱚ ᱞᱟᱜᱟᱣ ᱞᱮᱠᱷᱟᱡ ᱜᱮ ᱦᱩᱭᱱᱟ, ᱴᱷᱤᱠ ᱜᱮᱭᱟ? ᱛᱟᱦᱞᱮ ᱪᱮᱫ ᱦᱩᱭᱱᱟ? ᱨᱚ ᱦᱩᱭᱱᱟ᱾ ᱞᱚ ᱨᱮᱦᱚᱸ ᱚᱱᱠᱟ ᱜᱮ᱾ ᱞᱚ ᱨᱮ ᱪᱮᱫ ᱞᱮᱠᱟ? ᱡᱮ ᱮᱞ, ᱮ ᱨᱮ ᱞᱚ, ᱟᱫᱚ ᱚᱱᱟ ᱥᱟᱞᱟᱜ ᱛᱮ ᱚ᱾ ᱛᱟᱦᱞᱮ ᱪᱮᱫ ᱦᱩᱭᱱᱟ? ᱞᱚ ᱦᱩᱭᱱᱟ᱾